ᱯᱮᱠ ᱰᱤᱡᱤ ᱞᱚᱠᱟᱨ ᱨᱮ ᱪᱮᱫ ᱞᱮᱠᱟᱛᱮ ᱟᱵᱮᱱ ᱭᱟᱱᱤ ᱥᱟᱭᱤᱱ ᱟᱯ ᱫᱟᱲᱮᱭᱟᱜᱼᱟ ᱵᱮᱱ ᱟᱨ ᱚᱱᱟᱨᱮ ᱮᱠᱟᱣᱩᱱᱴ ᱵᱮᱱ ᱠᱨᱤᱭᱮᱴ ᱫᱟᱲᱮᱭᱟᱜᱼᱟ, ᱩᱥᱠᱮ ᱵᱟᱫ ᱚᱱᱟᱨᱮ ᱪᱮᱫ ᱞᱮᱠᱟᱛᱮ ᱟᱵᱮᱱ ᱟᱯᱱᱟᱨ ᱰᱚᱠᱩᱢᱮᱱᱴ ᱵᱮᱱ ᱤᱥᱩ ᱫᱟᱲᱮᱭᱟᱜᱼᱟ᱾ ᱛᱚ ᱚᱱᱟ ᱞᱟᱹᱜᱤᱫ ᱥᱚᱵᱥᱮ ᱯᱮᱦᱞᱮ ᱟᱵᱮᱱ ᱫᱚ ᱠᱨᱳᱢ ᱵᱨᱟᱣᱡᱟᱨ ᱨᱮ ᱪᱟᱞᱟᱜ ᱵᱮᱱ᱾ ᱟᱵᱮᱱ ᱠᱨᱳᱢ ᱵᱨᱟᱣᱡᱟᱨ ᱨᱮ ᱪᱟᱞᱟᱣ ᱠᱟᱛᱮ ᱚᱸᱰᱮ ᱚᱞ ᱵᱮᱱ ᱰᱤᱡᱤ ᱞᱚᱠᱟᱨ᱾ ᱰᱤᱡᱤ ᱞᱚᱠᱟᱨ ᱡᱮᱭᱥᱮ ᱵᱮᱱ ᱚᱞᱟ ᱵᱟᱨ ᱚᱠᱠᱷᱚᱨ, ᱤᱱᱟᱹᱜ ᱛᱮᱜᱮ ᱱᱚᱣᱟ ᱴᱷᱮᱡ ᱱᱚᱜᱼᱚᱭ ᱞᱟᱝ ᱦᱮᱡ ᱟᱠᱟᱱᱟ, digilocker.government.in, ᱭᱟᱱᱤ ᱯᱩᱨᱟᱹ ᱱᱚᱣᱟ ᱜᱚᱨᱢᱮᱱᱴ ᱨᱮᱭᱟᱜ ᱠᱟᱱ ᱜᱮᱭᱟ᱾ ᱛᱚ ᱚᱱᱟᱨᱮ ᱠᱞᱤᱠ ᱵᱮᱱ᱾ ᱧᱮᱞ ᱧᱟᱢ ᱮᱫᱟ ᱱᱚᱣᱟ ᱰᱤᱡᱤ ᱞᱚᱠᱟᱨ ᱨᱮᱭᱟᱜ ᱱᱚᱣᱟ ᱯᱮᱡᱽ ᱢᱤᱫᱴᱮᱱ ᱞᱟᱲᱟᱭᱮᱱᱟ᱾ ᱱᱚᱣᱟ ᱫᱚ ᱦᱳᱢ ᱯᱮᱡᱽ ᱠᱟᱱᱟ᱾ ᱡᱟᱵ ᱰᱤᱡᱤ ᱞᱚᱠᱟᱨ ᱮᱢ ᱞᱟᱲᱟᱣ ᱠᱟᱜᱼᱟ ᱛᱚ ᱱᱚᱜᱼᱚ ᱱᱚᱝᱠᱟ ᱯᱮᱡᱽ ᱞᱟᱲᱟᱜ ᱠᱟᱱᱟ᱾ ᱟᱨ ᱩᱥᱠᱮ ᱵᱟᱫ ᱟᱵᱮᱱ ᱥᱟᱡᱮᱥᱴ ᱵᱮᱱᱟ ᱞᱤᱧ ᱠᱤ ᱰᱤᱡᱤ ᱞᱚᱠᱟᱨ ᱟᱵᱮᱱ ᱡᱩᱫᱤ ᱜᱩᱜᱚᱞ ᱠᱷᱚᱱ ᱵᱮᱱ ᱮᱠᱟᱣᱩᱱᱴ ᱵᱮᱱ ᱡᱷᱤᱡ ᱮᱫᱟ ᱛᱚ ᱱᱚᱜᱼᱚ ᱱᱚᱝᱠᱟ ᱚᱯᱥᱮᱱ ᱦᱤᱡᱩᱜ ᱠᱟᱱᱟ᱾ ᱟᱨ ᱱᱚᱜᱼᱚᱭ ᱞᱟᱝ ᱩᱥᱠᱮ ᱵᱟᱫ ᱱᱚᱰᱮ ᱪᱟᱞᱟᱜ ᱵᱮᱱ, ᱵᱟᱦᱨᱮ ᱨᱮ ᱠᱞᱤᱠ ᱵᱮᱱ᱾ ᱱᱚᱰᱮ ᱪᱮᱛᱟᱱ ᱨᱮ ᱢᱮᱱᱟᱜᱼᱟ ᱥᱟᱭᱤᱱ ᱟᱯ ᱨᱮᱭᱟᱜ ᱦᱳᱢ, ᱱᱚᱰᱮ ᱦᱳᱢ ᱨᱮᱵᱮᱱ ᱤᱫᱤᱭᱟ ᱛᱚ ᱦᱳᱢ ᱯᱮᱡᱽ ᱨᱮ ᱤᱫᱤ ᱵᱮᱱᱟᱭ᱾ ᱞᱮᱠᱤᱱ ᱡᱟᱵ ᱰᱤᱡᱤ ᱞᱚᱠᱟᱨ ᱠᱷᱚᱱ ᱰᱟᱭᱨᱮᱠᱴ ᱟᱵᱮᱱ ᱵᱮᱱ digilocker.government ᱨᱮᱵᱮᱱ ᱠᱞᱤᱠᱟ ᱛᱚ ᱱᱚᱜᱼᱚ ᱱᱚᱝᱠᱟ ᱦᱤᱡᱩᱜᱼᱟ᱾ ᱛᱚ ᱟᱵᱮᱱᱟᱜ ᱰᱮᱥᱠᱴᱚᱯ ᱥᱟᱭᱤᱴ ᱨᱮ ᱠᱟᱹᱦᱤᱛᱮ ᱟᱹᱞᱤᱧ ᱛᱷᱨᱤ ᱰᱚᱴ ᱨᱮᱞᱤᱧ ᱠᱞᱤᱠ ᱮᱫᱟ᱾ ᱛᱷᱨᱤ ᱰᱚᱴ ᱨᱮ ᱠᱞᱤᱠ ᱟᱵᱮᱱ ᱛᱚ ᱥᱟᱭᱤᱱ ᱟᱯ ᱨᱮᱵᱮᱱ ᱠᱞᱤᱠᱟ᱾ ᱥᱟᱭᱤᱱ ᱟᱯ ᱨᱮ ᱡᱮᱭᱥᱮ ᱵᱮᱱ ᱠᱞᱤᱠᱟ ᱛᱚ ᱟᱵᱮᱱᱟᱜ ᱯᱷᱩᱞ ᱱᱮᱢ, ᱯᱩᱨᱟᱹ ᱧᱩᱛᱩᱢ ᱠᱷᱚᱡᱚᱜ ᱠᱟᱱᱟᱭ᱾ ᱱᱚᱜᱼᱚᱭ ᱡᱩᱢ ᱠᱟᱛᱮ ᱞᱤᱧ ᱩᱫᱩᱜ ᱟᱵᱮᱱ ᱠᱟᱱᱟ ᱠᱤ ᱪᱮᱫ ᱞᱮᱠᱟ᱾ ᱱᱚᱜᱼᱚᱭ ᱞᱟᱝ ᱯᱷᱩᱞ ᱱᱮᱢ ᱠᱷᱚᱡᱚᱜ ᱠᱟᱱᱟ, ᱩᱥᱠᱮ ᱵᱟᱫ ᱰᱮᱴ ᱚᱯᱷ ᱵᱟᱨᱛᱷ, ᱟᱨ ᱱᱚᱰᱮ ᱢᱮᱱᱟᱜ ᱛᱟᱵᱮᱱᱟ ᱢᱮᱞ, ᱯᱷᱤᱢᱮᱞ, ᱟᱨ ᱢᱳᱵᱟᱭᱤᱞ ᱱᱟᱢᱵᱟᱨ, ᱟᱨ 6 ᱰᱤᱡᱤᱴ ᱨᱮᱭᱟᱜ ᱡᱟᱦᱟᱸ ᱯᱤᱱ ᱥᱮᱴ ᱠᱟᱜᱼᱟ ᱵᱮᱱ, ᱚᱱᱟ ᱵᱮᱱ ᱵᱮᱱᱟᱣ ᱠᱟᱛᱮ ᱵᱮᱱ ᱫᱚᱦᱚ ᱠᱟᱜᱼᱟ᱾ ᱟᱨ ᱟᱵᱮᱱ ᱧᱮᱞᱟᱵᱮᱱ ᱠᱤ ᱱᱚᱜᱼᱚᱭ ᱱᱚᱰᱮ ᱡᱮᱭᱥᱮ ᱱᱚᱣᱟ ᱢᱳᱵᱟᱭᱤᱞ ᱱᱚᱢᱵᱚᱨ ᱱᱚᱰᱮ ᱦᱩᱭᱮᱱ ᱛᱟᱵᱮᱱᱟ, ᱟᱨ ᱱᱚᱰᱮ ᱫᱚ ᱯᱟᱥᱣᱟᱨᱰ ᱮ ᱠᱷᱚᱭ ᱵᱮᱱᱟ, ᱟᱨ ᱱᱚᱰᱮ ᱤᱢᱮᱞ ᱟᱭᱰᱤ ᱵᱮᱱ ᱵᱮᱱᱟᱣ, ᱡᱟᱦᱟᱸᱴᱟᱜ ᱵᱮᱱᱟᱣ ᱠᱟᱛᱮ ᱫᱚᱦᱚ ᱠᱟᱜ ᱵᱮᱱ, ᱟᱨ ᱱᱚᱰᱮ ᱟᱫᱷᱟᱨ ᱠᱟᱨᱰ, ᱟᱫᱷᱟᱨ ᱠᱟᱨᱰ ᱵᱮᱱ ᱮᱢᱟ᱾ ᱩᱥᱠᱮ ᱵᱟᱫ ᱥᱟᱵᱢᱤᱴ ᱨᱮ ᱡᱮᱭᱥᱮ ᱵᱮᱱ ᱠᱞᱤᱠᱟ, ᱱᱚᱰᱮ ᱥᱟᱵᱢᱤᱴ ᱨᱮ ᱟᱵᱮᱱ ᱚᱴᱳᱢᱮᱴᱤᱠ ᱥᱟᱵᱢᱤᱴᱚᱜ ᱛᱟᱵᱮᱱᱟ᱾ ᱩᱥᱠᱮ ᱵᱟᱫ ᱟᱵᱮᱱᱟᱜ ᱢᱳᱵᱟᱭᱤᱞ ᱨᱮ ᱢᱤᱫᱴᱮᱡ ᱳᱴᱤᱯᱤ ᱪᱟᱞᱟᱜᱼᱟ, ᱚᱱᱟ ᱳᱴᱤᱯᱤ ᱫᱚ ᱱᱚᱣᱟ ᱨᱮ ᱥᱟᱵᱢᱤᱴ ᱟᱵᱮᱱ᱾ ᱱᱚᱣᱟ ᱨᱮ ᱢᱤᱫ ᱦᱤᱡᱩᱜ ᱠᱟᱱᱟ ᱱᱚᱜᱼᱚᱭ ᱳᱴᱤᱯᱤ ᱨᱮᱭᱟᱜ ᱚᱯᱥᱮᱱ, ᱱᱚᱣᱟ ᱥᱟᱵᱢᱤᱴ ᱟᱵᱮᱱ᱾ ᱟᱹᱞᱤᱧ ᱳᱴᱤᱯᱤ ᱚᱴᱳᱢᱮᱴᱤᱠ ᱞᱤᱧ ᱥᱟᱵᱢᱤᱴ ᱟᱠᱟᱫᱟ, ᱟᱨ ᱩᱥᱠᱮ ᱵᱟᱫ ᱱᱚᱣᱟ ᱥᱟᱵᱢᱤᱴ ᱵᱟᱴᱚᱱ ᱨᱮᱞᱤᱧ ᱠᱞᱤᱠ ᱠᱟᱜ ᱠᱟᱱᱟ᱾ ᱡᱮᱭᱥᱮ ᱥᱟᱵᱢᱤᱴ ᱵᱟᱴᱚᱱ ᱨᱮᱵᱮᱱ ᱠᱞᱤᱠᱟ, ᱛᱚ ᱩᱥᱠᱮ ᱵᱟᱫ ᱯᱷᱤᱨ ᱱᱚᱰᱮ ᱱᱮᱠᱥᱴ ᱠᱷᱚᱭ ᱵᱮᱱᱟᱭ, ᱮᱱᱴᱟᱨ ᱤᱭᱩᱡᱟᱨ ᱱᱮᱢ, ᱭᱟᱱᱤ ᱤᱭᱩᱡᱟᱨ ᱱᱮᱢ ᱟᱨ ᱡᱟᱦᱟᱸᱴᱟᱜ ᱠᱮᱪᱤ ᱥᱟᱱ ᱧᱩᱛᱩᱢ ᱟᱵᱮᱱ ᱡᱟᱦᱟᱸᱴᱟᱜ ᱵᱮᱱ ᱢᱮᱥᱮᱡᱽ ᱦᱮᱡ ᱮᱱ ᱛᱟᱹᱞᱤᱧᱟ ᱠᱤ᱾ ᱟᱨ ᱩᱥᱠᱮ ᱵᱟᱫ ᱱᱚᱰᱮ ᱥᱟᱵᱢᱤᱴ ᱵᱚᱴᱚᱱ ᱨᱮᱞᱤᱧ ᱠᱞᱤᱠ ᱠᱟᱜ ᱠᱟᱱᱟ᱾ ᱡᱮᱭᱥᱮ ᱵᱮᱱ ᱳᱠᱮ ᱵᱚᱴᱚᱱ ᱨᱮᱵᱮᱱ ᱠᱞᱤᱠᱟ, ᱛᱚ ᱱᱚᱜᱼᱚᱭ ᱞᱟᱝ ᱤᱭᱩᱡᱟᱨ ᱱᱮᱢ ᱥᱟᱠᱥᱮᱥᱯᱷᱩᱞᱤ ᱠᱚᱱᱴᱮᱱᱴ᱾ ᱱᱚᱜᱼᱚᱭ ᱯᱨᱚᱥᱮᱥ ᱞᱟᱜᱟᱜ ᱠᱟᱱᱟ, ᱰᱤᱡᱤ ᱞᱚᱠᱟᱨ ᱞᱟᱲᱟᱜ ᱠᱟᱱᱟ ᱱᱚᱜᱼᱚᱭ ᱫᱷᱤᱨᱮ ᱫᱷᱤᱨᱮ, ᱯᱷᱳᱱ ᱵᱚ ᱤᱭᱩᱡᱽ ᱮᱫᱟ ᱛᱚ᱾ ᱟᱨ ᱱᱚᱣᱟ ᱡᱩᱫᱤ ᱟᱵᱮᱱ ᱠᱟᱵᱷᱤ ᱵᱷᱤ ᱟᱵᱮᱱ ᱮᱠᱟᱣᱩᱱᱴ ᱵᱮᱱ ᱡᱷᱤᱡᱟ, ᱛᱚ ᱮᱯᱥ ᱨᱮᱦᱚᱸ ᱡᱩᱫᱤ ᱵᱮᱱ ᱡᱷᱤᱡ ᱫᱟᱲᱮᱭᱟᱜ ᱜᱮᱭᱟ, ᱰᱤᱡᱤ ᱞᱚᱠᱟᱨ ᱡᱟᱦᱟᱸ ᱮᱯᱥ ᱠᱟᱱᱟ, ᱚᱱᱟ ᱨᱮᱦᱚᱸ ᱵᱮᱱ ᱡᱷᱤᱡ ᱫᱟᱲᱮᱭᱟᱜᱼᱟ᱾ ᱟᱨ ᱢᱳᱵᱟᱭᱤᱞ ᱛᱮᱵᱮᱱ ᱡᱷᱤᱡᱟ, ᱛᱚ ᱢᱳᱵᱟᱭᱤᱞ ᱨᱮ ᱟᱞᱟᱜᱽ ᱢᱤᱫᱴᱮᱡ ᱯᱷᱳᱱ ᱛᱟᱦᱮᱱ ᱠᱟᱱᱟ᱾ ᱟᱨ ᱱᱚᱣᱟ ᱡᱮᱭᱥᱮ ᱠᱤ ᱢᱮᱱᱟᱜᱼᱟ, ᱱᱚᱣᱟ ᱫᱚ ᱰᱮᱥᱠᱴᱚᱯ ᱥᱟᱭᱤᱴ ᱨᱮᱞᱤᱧ ᱠᱚᱨᱟᱣ ᱠᱟᱫᱟ᱾ ᱛᱚ ᱟᱵᱮᱱ ᱞᱚᱜ ᱟᱣᱩᱴ ᱮᱱᱟ ᱠᱤ ᱪᱮᱫ ᱞᱮᱠᱟᱛᱮ ᱱᱚᱣᱟ ᱠᱨᱳᱢ ᱵᱨᱟᱣᱡᱟᱨ ᱠᱷᱚᱱ ᱟᱵᱮᱱ ᱡᱩᱫᱤ ᱞᱚᱜᱤᱱ, ᱪᱮᱫ ᱵᱟᱠᱚ ᱢᱮᱛᱟᱜᱼᱟ, ᱥᱟᱭᱤᱱ ᱟᱯ ᱫᱟᱲᱮᱭᱟᱜᱼᱟ ᱵᱮᱱ, ᱱᱚᱣᱟ ᱫᱚ ᱟᱥᱟᱱ ᱛᱮ ᱦᱩᱭᱩᱜ ᱠᱟᱱᱟ᱾ ᱩᱥᱠᱮ ᱵᱟᱫ ᱟᱹᱞᱤᱧ ᱰᱟᱭᱨᱮᱠᱴ ᱪᱮᱫ ᱵᱟ ᱚᱱᱟ ᱮᱯᱥ ᱞᱤᱧ ᱤᱫᱤᱭᱮᱫ ᱵᱮᱱᱟ ᱟᱨ ᱚᱸᱰᱮ ᱠᱷᱚᱱ ᱞᱚᱜᱤᱱ ᱠᱟᱛᱮ ᱞᱤᱧ ᱩᱫᱩᱜ ᱟᱵᱮᱱ ᱠᱟᱱᱟ᱾ ᱟᱵᱮᱱ ᱫᱚ ᱱᱚᱣᱟ ᱮᱯᱥ ᱧᱟᱢ ᱞᱟᱹᱜᱤᱫ ᱫᱚ ᱯᱞᱮ ᱥᱴᱳᱨ ᱨᱮ ᱪᱟᱞᱟᱜ ᱵᱮᱱ ᱟᱨ ᱯᱞᱮ ᱥᱴᱳᱨ ᱠᱷᱚᱱ ᱰᱤᱡᱤ ᱞᱚᱠᱟᱨ ᱤᱱᱥᱴᱚᱞ ᱠᱟᱜ ᱵᱮᱱ᱾ ᱟᱹᱞᱤᱧ ᱫᱚ ᱱᱚᱰᱮ ᱚᱞᱨᱮᱰᱤ ᱞᱤᱧ ᱤᱱᱥᱴᱚᱞ ᱟᱠᱟᱫᱟ᱾ ᱟᱨ ᱡᱩᱫᱤ ᱵᱟᱵᱮᱱ ᱥᱟᱨᱪ ᱫᱟᱲᱮᱭᱟᱜ ᱠᱟᱱᱟ, ᱟᱹᱞᱤᱧ ᱰᱤᱥᱠᱨᱤᱯᱥᱚᱱ ᱵᱚᱠᱥ ᱨᱮ ᱱᱚᱣᱟ ᱨᱮᱭᱟᱜ ᱞᱤᱝᱠ ᱞᱤᱧ ᱮᱢᱟᱜ ᱠᱟᱱᱟ, ᱚᱸᱰᱮ ᱠᱷᱚᱱ ᱟᱵᱮᱱ ᱯᱞᱮ ᱥᱴᱳᱨ ᱪᱟᱞᱟᱣ ᱠᱟᱛᱮ ᱵᱮᱱ, ᱟᱵᱮᱱ ᱠᱞᱤᱠ ᱠᱟᱛᱮ ᱵᱮᱱ ᱤᱱᱥᱴᱚᱞ ᱫᱟᱲᱮᱭᱟᱜᱼᱟ᱾ ᱟᱨ ᱱᱚᱣᱟ ᱥᱟᱭᱤᱱ ᱟᱯ ᱨᱮᱭᱟᱜ ᱰᱟᱭᱨᱮᱠᱴ ᱞᱤᱝᱠ ᱟᱹᱞᱤᱧ ᱠᱨᱳᱢ ᱠᱷᱚᱱ ᱡᱩᱫᱤ ᱵᱮᱱ ᱥᱟᱭᱤᱱ ᱟᱯᱟ, ᱛᱚ ᱚᱱᱟ ᱰᱟᱭᱨᱮᱠᱴ ᱞᱤᱝᱠ ᱟᱹᱞᱤᱧᱟᱜ ᱰᱤᱥᱠᱨᱤᱯᱥᱚᱱ ᱵᱚᱠᱥ ᱨᱮ ᱮᱢ ᱠᱟᱛᱮ ᱞᱤᱧ ᱫᱚᱦᱚ ᱠᱟᱫᱟ᱾ ᱮᱯᱥ ᱡᱮᱭᱥᱮ ᱵᱮᱱ ᱞᱟᱲᱟᱭᱟ, ᱛᱚ ᱱᱚᱜᱼᱚ ᱱᱚᱝᱠᱟ ᱤᱱᱴᱟᱨᱯᱷᱮᱥ ᱠᱷᱩᱞᱟᱹᱜᱼᱟ ᱰᱤᱡᱤ ᱞᱚᱠᱟᱨ ᱨᱮ᱾ ᱩᱥᱠᱮ ᱵᱟᱫ ᱟᱵᱮᱱ ᱫᱚ ᱰᱟᱭᱨᱮᱠᱴ ᱪᱟᱞᱟᱜ ᱵᱮᱱ ᱜᱮᱴ ᱥᱴᱟᱨᱴᱮᱰ ᱨᱮ᱾ ᱡᱩᱫᱤ ᱟᱵᱮᱱ ᱡᱩᱫᱤ ᱱᱚᱰᱮ ᱠᱷᱚᱱ ᱜᱮ ᱰᱟᱭᱨᱮᱠᱴ ᱰᱤᱡᱤ ᱞᱚᱠᱟᱨ ᱨᱮᱭᱟᱜ ᱭᱟᱱᱤ ᱮᱠᱟᱣᱩᱱᱴ ᱠᱨᱤᱭᱮᱴ ᱥᱟᱱᱟᱭᱮᱫ ᱵᱮᱱ ᱠᱷᱟᱱ, ᱱᱚᱰᱮ ᱠᱨᱤᱭᱮᱴ ᱮᱠᱟᱣᱩᱱᱴ ᱨᱮ ᱪᱟᱞᱟᱜ ᱵᱮᱱ᱾ ᱟᱨ ᱡᱩᱫᱤ ᱠᱨᱳᱢ ᱠᱷᱚᱱ ᱵᱮᱱ ᱠᱨᱤᱭᱮᱴᱟ, ᱛᱚ ᱚᱸᱰᱮ ᱠᱷᱚᱱ ᱥᱟᱭᱤᱱ ᱟᱯ ᱨᱮ ᱪᱟᱞᱟᱣ ᱦᱩᱭᱩᱜ ᱛᱟᱵᱮᱱᱟ᱾ ᱟᱹᱞᱤᱧ ᱫᱚ ᱥᱟᱭᱤᱱ ᱟᱯ ᱟᱠᱟᱫᱟᱞᱤᱧ, ᱚᱱᱟᱛᱮ ᱱᱤᱛᱚᱜ ᱫᱚ ᱥᱟᱭᱤᱱ ᱤᱱ ᱨᱮᱞᱤᱧ ᱪᱟᱞᱟᱜ ᱠᱟᱱᱟ᱾ ᱥᱟᱭᱤᱱ ᱤᱱ ᱠᱮ ᱵᱟᱫ ᱱᱚᱰᱮ ᱟᱫᱷᱟᱨ ᱠᱟᱨᱰ, ᱱᱚᱰᱮ ᱧᱮᱞ ᱛᱟᱵᱮᱱ ᱟᱫᱷᱟᱨ ᱠᱟᱨᱰ ᱵᱮᱱ ᱰᱟᱞᱟᱣᱟ, ᱟᱨ ᱱᱚᱰᱮ 6 ᱰᱤᱡᱤᱴ ᱨᱮᱭᱟᱜ ᱯᱟᱥᱣᱟᱨᱰ, ᱡᱟᱦᱟᱸ ᱚᱸᱰᱮ ᱟᱵᱮᱱ ᱠᱨᱤᱭᱮᱴ ᱮᱠᱟᱣᱩᱱᱴ ᱨᱮᱵᱮᱱ ᱡᱟᱦᱟᱸᱴᱟᱜ ᱵᱮᱱ ᱵᱮᱱᱟᱣ ᱮᱫᱟ, 6 ᱰᱤᱡᱤᱴ ᱨᱮᱭᱟᱜ ᱮᱠᱟᱣᱩᱱᱴ ᱱᱟᱢᱵᱟᱨ, ᱚᱱᱟ ᱵᱮᱱ ᱰᱟᱞᱟᱣᱟ᱾ ᱛᱚ ᱟᱹᱞᱤᱧ ᱫᱚ ᱱᱚᱜᱼᱚᱭ ᱞᱤᱧ ᱥᱤᱞᱮᱠᱴ ᱮᱫᱟ᱾ ᱯᱟᱥᱣᱟᱨᱰ ᱮᱱᱴᱟᱨ ᱠᱮ ᱵᱟᱫ ᱫᱚ ᱟᱵᱮᱱ ᱫᱚ ᱩᱥᱠᱮ ᱵᱟᱫ ᱥᱟᱭᱤᱱ ᱤᱱ ᱨᱮ ᱠᱞᱤᱠ ᱵᱮᱱ᱾ ᱡᱮᱭᱥᱮ ᱥᱟᱭᱤᱱ ᱤᱱ ᱨᱮᱵᱮᱱ ᱠᱞᱤᱠ ᱛᱚ ᱟᱵᱮᱱᱟᱜ OTP ᱪᱟᱞᱟᱜᱼᱟ ᱢᱳᱵᱟᱭᱤᱞ ᱨᱮ᱾ ᱟᱵᱮᱱᱟᱜ ᱢᱳᱵᱟᱭᱤᱞ ᱨᱮ OTP ᱪᱟᱞᱟᱜᱼᱟ, ᱚᱱᱟ OTP, verify OTP ᱚᱱᱟ ᱨᱮᱵᱮᱱ ᱱᱚᱜᱼᱚᱭ ᱚᱱᱟ OTP ᱫᱚ ᱱᱚᱰᱮ ᱵᱮᱱ ᱰᱟᱞᱟᱣᱟ ᱟᱨ ᱩᱥᱠᱮ ᱵᱟᱫ ᱥᱟᱵᱢᱤᱴ ᱨᱮᱵᱮᱱ ᱠᱞᱤᱠᱟ᱾ ᱡᱮᱭᱥᱮ ᱥᱟᱵᱢᱤᱴ ᱨᱮᱵᱮᱱ ᱠᱞᱤᱠᱟ, ᱛᱚ ᱟᱵᱮᱱᱟᱜ ᱰᱤᱡᱤ ᱞᱚᱠᱟᱨ ᱨᱮᱭᱟᱜ ᱡᱟᱦᱟᱸ ᱮᱠᱟᱣᱩᱱᱴ ᱵᱮᱱ ᱠᱨᱤᱭᱮᱴ ᱠᱟᱜ ᱠᱟᱱᱟ, ᱚᱱᱟ ᱮᱠᱟᱣᱩᱱᱴ ᱡᱷᱤᱡᱚᱜ ᱛᱟᱵᱮᱱᱟ ᱫᱷᱤᱨᱮ ᱫᱷᱤᱨᱮ ᱯᱨᱚᱥᱮᱥ᱾ ᱱᱚᱣᱟ ᱰᱤᱡᱤ ᱞᱚᱠᱟᱨ ᱨᱮᱭᱟᱜ ᱟᱱᱫᱟᱨ ᱨᱮᱭᱟᱜ ᱱᱚᱣᱟ ᱥᱟᱱᱟᱢ ᱠᱟᱱᱟ᱾ ᱟᱨ ᱡᱚᱛᱱᱟ ᱵᱷᱤ ᱩᱫᱩᱜ ᱮᱫᱟ ᱰᱤᱡᱤ ᱞᱚᱠᱟᱨ ᱨᱮ, ᱡᱮᱭᱥᱮ ᱟᱫᱷᱟᱨ ᱠᱟᱨᱰ, ᱢᱤᱱᱤᱥᱴᱨᱤ ᱚᱯᱷ ᱨᱳᱰ, ᱱᱚᱣᱟ ᱫᱚ ᱦᱩᱭᱮᱱ ᱛᱟᱵᱮᱱᱟ ᱟᱵᱮᱱᱟᱜ ᱞᱟᱭᱥᱮᱱᱥ, ᱟᱨ ᱱᱚᱣᱟ ᱫᱚ ᱤᱱᱠᱟᱢ ᱴᱮᱠᱥ ᱨᱮᱭᱟᱜ᱾ ᱟᱨ ᱡᱩᱫᱤ ᱱᱚᱰᱮ ᱠᱷᱚᱱ ᱵᱮᱱ ᱥᱟᱨᱪ ᱫᱟᱲᱮᱭᱟᱜᱼᱟ, ᱞᱟᱛᱟᱨ ᱨᱮ ᱥᱟᱨᱪ ᱨᱮ ᱠᱞᱤᱠ ᱵᱮᱱ, ᱱᱚᱰᱮ ᱤᱱᱠᱟᱢ ᱴᱮᱠᱥ ᱭᱟᱱᱤ ᱯᱮᱱ ᱠᱟᱨᱰ᱾ ᱱᱚᱜᱼᱚᱭ ᱞᱟᱝ ᱟᱵᱮᱱᱟᱜ ᱧᱮᱞᱟᱵᱮᱱ ᱠᱤ ᱱᱚᱜᱼᱚᱭ ᱞᱟᱝ ᱯᱷᱳᱴᱳ ᱦᱮᱡ ᱟᱠᱟᱱᱟ ᱱᱚᱜᱼᱚᱭ᱾ ᱟᱨ ᱡᱩᱫᱤ ᱵᱟᱵᱮᱱ income tax department, income tax, ᱱᱚᱰᱮ ᱠᱞᱤᱠ ᱵᱮᱱ᱾ ᱱᱚᱰᱮ ᱠᱞᱤᱠ ᱞᱮᱠᱷᱟᱡ ᱜᱮ ᱟᱵᱮᱱ ᱫᱚ ᱯᱮᱱ ᱵᱷᱮᱨᱤᱯᱷᱤᱠᱮᱥᱚᱱ ᱩᱫᱩᱜ ᱮᱫ ᱛᱟᱵᱮᱱᱟ, ᱱᱚᱜᱼᱚᱭ ᱯᱮᱱ ᱵᱷᱮᱨᱤᱯᱷᱤᱠᱮᱥᱚᱱ᱾ ᱛᱚ ᱚᱱᱟ ᱯᱮᱱ ᱵᱷᱮᱨᱤᱯᱷᱤᱠᱮᱥᱚᱱ ᱨᱮ ᱠᱞᱤᱠ ᱵᱮᱱ᱾ ᱩᱥᱠᱮ ᱵᱟᱫ ᱟᱵᱮᱱ ᱫᱚ ᱱᱚᱰᱮ ᱯᱮᱱ ᱠᱟᱨᱰ ᱨᱮᱭᱟᱜ ᱱᱚᱢᱵᱚᱨ ᱵᱮᱱ ᱮᱱᱴᱟᱨᱟ ᱟᱨ ᱞᱟᱛᱟᱨ ᱨᱮᱫᱚ ᱯᱮᱱ ᱠᱟᱨᱰ ᱧᱩᱛᱩᱢ ᱵᱮᱱ ᱮᱱᱴᱟᱨᱟ᱾ ᱯᱮᱱ ᱠᱟᱨᱰ ᱱᱚᱢᱵᱚᱨ ᱮᱱᱴᱟᱨ ᱠᱮ ᱵᱟᱫ ᱟᱵᱮᱱ ᱫᱚ ᱜᱮᱴ ᱰᱚᱠᱩᱢᱮᱱᱴ ᱨᱮ ᱠᱞᱤᱠ ᱵᱮᱱ᱾ ᱜᱮᱴ ᱰᱚᱠᱩᱢᱮᱱᱴ ᱨᱮ ᱡᱮᱭᱥᱮ ᱵᱮᱱ ᱠᱞᱤᱠᱟ, ᱛᱚ ᱟᱵᱮᱱᱟᱜ ᱱᱚᱣᱟ ᱯᱮᱱ ᱠᱟᱨᱰ ᱟᱵᱮᱱᱟᱜ ᱱᱚᱰᱮ ᱤᱥᱩ ᱩᱛᱟᱹᱨᱚᱜ ᱠᱟᱱᱟ᱾ ᱩᱥᱠᱮ ᱵᱟᱫ ᱟᱵᱮᱱ ᱱᱚᱣᱟ ᱯᱮᱱ ᱠᱟᱨᱰ ᱡᱟᱦᱟᱸ ᱨᱮᱜᱮ ᱵᱮᱱ ᱪᱟᱞᱟᱜᱼᱟ, ᱚᱸᱰᱮ ᱯᱮᱱ ᱠᱟᱨᱰ ᱵᱮᱱ ᱩᱫᱩᱜ ᱫᱟᱲᱮᱭᱟᱜᱼᱟ᱾ ᱱᱚᱣᱟ ᱫᱚ ᱚᱨᱤᱡᱤᱱᱟᱞ ᱟᱵᱮᱱᱟᱜ ᱤᱥᱩ ᱰᱚᱠᱩᱢᱮᱱᱴ ᱦᱩᱭᱮᱱ ᱛᱟᱵᱮᱱᱟ᱾ ᱵᱮᱱ ᱠᱞᱤᱠ ᱠᱟᱛᱮ ᱟᱵᱮᱱᱟᱜ ᱯᱮᱱ ᱠᱟᱨᱰ ᱱᱚᱜᱼᱚ ᱱᱚᱝᱠᱟ ᱯᱮᱱ ᱠᱟᱨᱰ ᱵᱷᱮᱨᱤᱯᱷᱟᱭᱤᱰ ᱨᱮᱠᱚᱨᱰ ᱱᱚᱜᱼᱚ ᱱᱚᱝᱠᱟ ᱚᱞ ᱛᱟᱵᱮᱱᱟ᱾ ᱟᱨ ᱟᱵᱮᱱ ᱡᱩᱫᱤ ᱱᱚᱣᱟ ᱰᱚᱠᱩᱢᱮᱱᱴ ᱧᱮᱞ ᱥᱟᱱᱟᱭᱮᱫ ᱵᱮᱱᱟ, ᱛᱚ ᱱᱚᱣᱟ ᱰᱚᱠᱩᱢᱮᱱᱴ ᱨᱮᱜᱮ ᱵᱮᱱ ᱠᱞᱤᱠᱟ, ᱪᱟᱦᱮ ᱱᱚᱣᱟ ᱤᱥᱩ ᱞᱟᱛᱟᱨ ᱨᱮ ᱢᱮᱱᱫᱟ ᱤᱥᱩ ᱰᱚᱠᱩᱢᱮᱱᱴ, ᱱᱚᱣᱟ ᱤᱥᱩ ᱰᱚᱠᱩᱢᱮᱱᱴ ᱨᱮ ᱠᱞᱤᱠ ᱵᱮᱱ᱾ ᱤᱥᱩ ᱰᱚᱠᱩᱢᱮᱱᱴ ᱨᱮᱜᱮ ᱢᱮᱱᱟᱜᱼᱟ᱾ ᱤᱥᱩ ᱰᱚᱠᱩᱢᱮᱱᱴ ᱨᱮ ᱡᱮᱭᱥᱮ ᱵᱮᱱ ᱠᱞᱤᱠᱟ, ᱛᱚ ᱟᱵᱮᱱᱟᱜ ᱱᱚᱣᱟ issue PAN card verify record ᱮᱱᱟ, ᱭᱟᱱᱤ ᱯᱮᱱ ᱠᱟᱨᱰ ᱵᱷᱮᱨᱤᱯᱷᱟᱭ ᱮᱱ ᱛᱟᱵᱮᱱᱟ ᱱᱚᱰᱮ᱾ ᱥᱟᱨᱪ ᱵᱚᱴᱚᱢ ᱢᱮᱱᱟᱜᱼᱟ ᱱᱚᱰᱮ, ᱤ ᱵᱨᱟᱣᱡᱟᱨ ᱨᱮ᱾ ᱟᱵᱮᱱ ᱴᱷᱮᱱ ᱡᱩᱫᱤ ᱥᱠᱩᱞ ᱥᱟᱨᱴᱤᱯᱷᱤᱠᱮᱴ ᱛᱟᱦᱮᱱ ᱛᱟᱵᱮᱱᱟ, ᱱᱚᱜᱼᱚᱭ ᱞᱟᱝ ᱠᱮᱱᱫᱨᱤᱭᱚ ᱢᱟᱫᱽᱫᱷᱚᱢᱤᱠ ᱥᱤᱠᱪᱷᱟ ᱵᱳᱨᱰ, ᱛᱚ ᱟᱵᱮᱱ ᱱᱚᱰᱮ ᱡᱮᱭᱥᱮ ᱵᱮᱱ ᱠᱞᱤᱠᱟ ᱠᱮᱱᱫᱨᱤᱭᱚ ᱥᱮ ᱥᱮᱱᱴᱨᱟᱞ, ᱛᱚ ᱟᱵᱮᱱ ᱫᱚ ᱚᱠᱟ ᱤᱭᱟᱨ ᱵᱮᱱ ᱥᱮᱠᱥᱚᱱ ᱨᱮᱵᱮᱱ ᱯᱟᱥ ᱟᱠᱟᱫᱟ, ᱡᱮᱭᱥᱮ ᱠᱞᱟᱥ 10 ᱨᱮ ᱛᱤᱱᱟᱹᱜ ᱨᱮ, ᱟᱨ ᱡᱟᱦᱟᱸᱴᱟᱜ ᱜᱮ ᱰᱤᱜᱽᱨᱤ ᱢᱮᱱᱟᱜ, ᱠᱞᱟᱥ 12, ᱠᱞᱟᱥ 10th passing, class 9th, ᱟᱵᱮᱱ ᱡᱟᱦᱟᱸ ᱡᱟᱦᱟᱸ ᱵᱮᱱ ᱯᱟᱥ ᱟᱠᱟᱫᱟ, ᱛᱚ ᱱᱚᱣᱟ ᱴᱷᱮᱱ ᱚᱱᱟ ᱴᱤᱠ ᱠᱟᱛᱮ ᱟᱵᱮᱱ ᱚᱱᱟ ᱨᱮ ᱱᱚᱢᱵᱚᱨ ᱠᱷᱚᱭ ᱵᱮᱱᱟ᱾ ᱩᱥᱠᱮ ᱵᱟᱫ ᱟᱵᱮᱱ ᱫᱚ ᱚᱞ ᱤᱱᱰᱤᱭᱟ ᱨᱮᱭᱟᱜ ᱱᱚᱜᱼᱚᱭ ᱞᱟᱝ, ᱟᱨ ᱩᱥᱠᱮ ᱵᱟᱫ ᱥᱴᱮᱴ ᱵᱟᱭ ᱥᱴᱮᱴ ᱨᱮᱭᱟᱜ ᱡᱩᱫᱤ ᱡᱟᱦᱟᱱᱟᱜ ᱥᱟᱨᱴᱤᱯᱷᱤᱠᱮᱴ ᱠᱟᱱᱟ, ᱛᱚ ᱱᱚᱰᱮ ᱥᱴᱮᱴ ᱵᱟᱭ ᱥᱴᱮᱴ ᱟᱵᱮᱱᱟᱜ ᱥᱳᱭ ᱛᱟᱵᱮᱱᱟ᱾ ᱡᱮᱭᱥᱮ ᱟᱹᱞᱤᱧ ᱡᱷᱟᱲᱠᱷᱚᱸᱰ ᱨᱮ, ᱛᱚ ᱡᱷᱟᱲᱠᱷᱚᱸᱰ ᱨᱮᱞᱤᱧ ᱠᱞᱤᱠ ᱮᱫᱟ᱾ ᱰᱤᱯᱟᱨᱴᱢᱮᱱᱴ ᱡᱷᱟᱲᱠᱷᱚᱸᱰ ᱥᱴᱮᱴ ᱵᱳᱨᱰ, ᱛᱚ ᱡᱮᱭᱥᱮ ᱠᱤ ᱟᱵᱚ ᱫᱚ ᱡᱮᱭᱥᱮ ᱯᱟᱲᱦᱟᱜ ᱠᱟᱱᱟ ᱵᱚ ᱛᱚ ᱡᱷᱟᱲᱠᱷᱚᱸᱰ ᱥᱴᱮᱴ ᱵᱳᱨᱰ, ᱛᱚ ᱡᱷᱟᱲᱠᱷᱚᱸᱰ ᱥᱴᱮᱴ ᱵᱳᱨᱰ ᱨᱮᱵᱮᱱ ᱠᱞᱤᱠ ᱞᱮᱠᱷᱟᱡ ᱜᱮ ᱟᱵᱮᱱ ᱫᱚ ᱚᱠᱟᱴᱟᱜ ᱥᱟᱞ ᱨᱮᱵᱮᱱ ᱯᱟᱥ ᱟᱠᱟᱫᱟ, ᱟᱵᱮᱱ ᱱᱚᱣᱟ ᱴᱷᱮᱡ ᱨᱳᱞ ᱱᱚᱢᱵᱚᱨ ᱠᱩᱞᱤ ᱵᱮᱱᱟᱭ ᱟᱨ ᱩᱫᱩᱜ ᱫᱟᱲᱮᱭᱟᱵᱮᱱ ᱠᱟᱱᱟ᱾ ᱟᱨ ᱩᱥᱠᱮ ᱵᱟᱫ ᱟᱵᱮᱱ ᱫᱚ ᱡᱷᱟᱲᱠᱷᱚᱸᱰ ᱨᱮ ᱡᱩᱫᱤ ᱡᱟᱦᱟᱸ ᱡᱷᱟᱲᱠᱷᱚᱸᱰ ᱨᱮᱭᱟᱜ ᱢᱮᱱᱟᱜ ᱛᱟᱵᱮᱱᱟ, ᱛᱚ ᱚᱱᱟ ᱡᱷᱟᱲᱠᱷᱚᱸᱰ ᱠᱷᱚᱱ ᱵᱮᱱ ᱥᱟᱨᱪᱟ᱾ ᱯᱩᱨᱟᱹ ᱚᱞ ᱤᱱᱰᱤᱭᱟ ᱨᱮᱭᱟᱜ ᱫᱚ ᱱᱚᱜᱼᱚᱭ ᱞᱟᱝ ᱯᱩᱨᱟᱹ ᱡᱟᱦᱟᱸ ᱥᱮ ᱜᱚᱨᱢᱮᱱᱴ ᱥᱚᱨᱠᱟᱨ ᱵᱮᱱᱟᱣ ᱮᱫᱟᱭ, CSC centre ᱨᱮᱭᱟᱜ ᱦᱚᱸ ᱢᱮᱱᱟᱜᱼᱟ, ᱡᱟᱦᱟᱸᱴᱟᱜ ᱟᱵᱮᱱᱟᱜ ᱢᱮᱱᱟᱜ ᱛᱟᱵᱮᱱᱟ ᱠᱩᱪ ᱰᱚᱠᱩᱢᱮᱱᱴ, CSC centre, ᱯᱨᱟᱨᱛᱷᱤ ᱵᱟ ᱠᱷᱳᱡᱽ᱾ ᱟᱨ ᱱᱚᱜᱼᱚᱭ ᱞᱟᱝ ᱱᱚᱣᱟ ᱵᱚᱦᱩᱛ ᱵᱮᱱ ᱥᱠᱨᱚᱞ ᱤᱫᱤᱭᱟ, ᱛᱚ ᱱᱚᱣᱟ ᱵᱚᱦᱩᱛ ᱚᱱᱠᱟ ᱜᱟᱛᱮ ᱠᱚ ᱱᱚᱜᱼᱚ ᱱᱚᱣᱟ ᱨᱮᱭᱟᱜ ᱵᱷᱤᱛᱨᱤ ᱯᱮᱡᱽ ᱢᱮᱱᱟᱜᱼᱟ᱾ ᱩᱥᱠᱮ ᱵᱟᱫ ᱱᱚᱣᱟ ᱛᱷᱨᱤ ᱰᱚᱴ ᱨᱮ ᱡᱮᱭᱥᱮ ᱛᱷᱨᱤ ᱞᱟᱭᱤᱱ ᱨᱮᱵᱮᱱ ᱠᱞᱤᱠᱟ, ᱛᱚ ᱛᱷᱨᱤ ᱞᱟᱭᱤᱱ ᱨᱮ ᱠᱞᱤᱠ ᱟᱵᱮᱱ, ᱛᱚ ᱱᱚᱜᱼᱚᱭ ᱞᱟᱝ ᱦᱳᱢ ᱯᱮᱡᱽ, ᱤᱥᱩ ᱰᱚᱠᱩᱢᱮᱱᱴ, ᱱᱚᱰᱮ ᱠᱷᱚᱱ ᱤᱥᱩ ᱰᱚᱠᱩᱢᱮᱱᱴ ᱵᱮᱱ ᱤᱭᱟᱹ ᱫᱟᱲᱮᱭᱟᱜᱼᱟ᱾ ᱟᱨ ᱡᱟᱦᱟᱸᱴᱟᱜ ᱵᱮᱱ ᱢᱮᱱᱟ ᱠᱤ ᱟᱹᱞᱤᱧ ᱜᱮᱞᱟᱨᱤ ᱠᱷᱚᱱ ᱱᱚᱰᱮ ᱞᱤᱧ ᱟᱯᱞᱳᱰᱟ, ᱛᱚ ᱱᱚᱜᱼᱚᱭ ᱞᱟᱝ ᱰᱨᱟᱭᱤᱵᱷ ᱢᱮᱱᱟᱜᱼᱟ, ᱛᱚ ᱰᱨᱟᱭᱤᱵᱷ ᱨᱮ ᱡᱮᱭᱥᱮ ᱵᱮᱱ ᱠᱞᱤᱠᱟ, ᱰᱨᱟᱭᱤᱵᱷ ᱨᱮ ᱡᱮᱭᱥᱮ ᱵᱮᱱ ᱠᱞᱤᱠᱟ, ᱟᱹᱵᱤᱱ ᱫᱚ ᱚᱱᱟ ᱞᱟᱹᱜᱤᱫ ᱫᱚ ᱱᱚᱣᱟ ᱞᱟᱝ ᱯᱞᱟᱥ ᱨᱮ ᱠᱞᱤᱠ ᱟᱵᱮᱱ᱾ ᱟᱨ ᱛᱚ ᱡᱟᱦᱟᱸᱴᱟᱜ ᱯᱷᱟᱭᱤᱞ ᱨᱮ ᱫᱚᱦᱚ ᱥᱟᱱᱟᱭᱮᱫ ᱵᱮᱱᱟ, ᱛᱚ ᱥᱚᱵᱥᱮ ᱯᱮᱦᱞᱮ ᱚᱱᱟ ᱯᱷᱟᱭᱤᱞ ᱨᱮᱵᱮᱱ ᱮᱱᱴᱨᱤᱭᱟ᱾ ᱯᱷᱟᱭᱤᱞ ᱨᱮ ᱮᱱᱴᱨᱤ ᱠᱮ ᱵᱟᱫ ᱟᱵᱮᱱ ᱫᱚ ᱯᱞᱟᱥ ᱟᱭᱠᱚᱱ ᱨᱮᱵᱮᱱ ᱠᱞᱤᱠᱟ᱾ ᱡᱮᱭᱥᱮ ᱯᱞᱟᱥ ᱟᱭᱠᱚᱱ ᱨᱮᱵᱮᱱ ᱠᱞᱤᱠᱟ, ᱛᱚ ᱰᱟᱭᱨᱮᱠᱴ ᱟᱵᱮᱱᱟᱜ ᱚᱱᱟ ᱯᱷᱟᱭᱤᱞ ᱨᱮᱜᱮ ᱪᱟᱞᱟᱜᱼᱟ᱾ ᱩᱥᱠᱮ ᱵᱟᱫ ᱱᱚᱜᱼᱚ ᱱᱚᱰᱮ ᱵᱮᱱ ᱧᱮᱞ ᱮᱫᱟ ᱠᱤ ᱟᱹᱞᱤᱧ ᱢᱤᱫᱴᱮᱡ ᱥᱤᱞᱮᱠᱴ ᱠᱮᱫᱟᱞᱤᱧ ᱰᱚᱠᱩᱢᱮᱱᱴ ᱨᱮ, ᱛᱚ ᱱᱚᱰᱮ ᱯᱷᱟᱭᱤᱞ ᱟᱯᱞᱳᱰ ᱥᱟᱠᱥᱮᱥᱯᱷᱩᱞ ᱮ ᱚᱞ ᱠᱮᱫᱟ᱾ ᱚᱱᱠᱟᱜᱮ ᱟᱵᱮᱱ ᱡᱩᱫᱤ ᱵᱮᱱ ᱡᱟᱦᱟᱸᱴᱟᱜ ᱟᱯᱞᱳᱰ ᱠᱟᱛᱮ ᱵᱮᱱ ᱫᱚᱦᱚ ᱫᱟᱲᱮᱭᱟᱜᱼᱟ, ᱛᱟᱦᱚᱞᱮ ᱟᱵᱮᱱ ᱛᱷᱨᱤ ᱞᱟᱭᱤᱱ ᱢᱮᱱᱟᱜᱼᱟ, ᱚᱱᱟ ᱨᱮ ᱠᱞᱤᱠ ᱟᱵᱮᱱ, ᱛᱚ ᱱᱚᱰᱮ ᱮᱵᱟᱣᱩᱴ ᱢᱮᱱᱟᱜᱼᱟ, ᱯᱨᱚᱯᱷᱟᱭᱤᱞ ᱢᱮᱱᱟᱜᱼᱟ᱾ ᱡᱩᱫᱤ ᱯᱨᱚᱯᱷᱟᱭᱤᱞ ᱨᱮ ᱠᱩᱪ ᱪᱮᱧᱡᱤᱝ ᱦᱩᱭᱩᱜ ᱛᱟᱵᱮᱱᱟ, ᱛᱚ ᱯᱨᱚᱯᱷᱟᱭᱤᱞ ᱨᱮ ᱵᱚᱦᱩᱛ ᱮᱭᱥᱟ ᱥᱮᱴᱤᱝ ᱢᱮᱱᱟᱜᱼᱟ᱾ ᱛᱚ ᱟᱵᱮᱱ ᱱᱚᱣᱟ ᱡᱮᱭᱥᱮ ᱵᱮᱱ, ᱪᱮᱫ ᱵᱟᱠᱚ ᱢᱮᱛᱟᱜᱼᱟ, ᱡᱮᱭᱥᱮ ᱤᱭᱩᱡᱽ ᱟᱵᱮᱱ, ᱛᱚ ᱚᱴᱳᱢᱮᱴᱤᱠ ᱟᱵᱮᱱ ᱦᱚᱸ ᱵᱩᱡᱽ ᱫᱟᱲᱮᱭᱟᱜ ᱵᱮᱱ ᱪᱮᱫ ᱞᱮᱠᱟ ᱪᱮᱫ ᱞᱮᱠᱟ ᱵᱟᱝ᱾ ᱛᱚ ᱥᱟᱡᱮᱥᱴ ᱵᱮᱱᱟᱞᱤᱧ ᱠᱤ ᱡᱩᱫᱤ ᱟᱵᱮᱱ ᱯᱷᱟᱥᱴ ᱴᱟᱭᱤᱢ ᱵᱮᱱ ᱱᱚᱣᱟ ᱨᱮᱵᱮᱱ ᱮᱱᱴᱟᱨ ᱮᱫᱟ, ᱛᱚ ᱟᱵᱮᱱ ᱴᱷᱮᱱ ᱮᱠᱴᱩ ᱢᱤᱫᱴᱮᱱ ᱢᱮᱥᱮᱡᱽ ᱦᱤᱡᱩᱜ ᱠᱟᱱᱟ, ᱛᱚ ᱚᱱᱟ ᱢᱮᱥᱮᱡᱽ ᱫᱚ ᱟᱞᱚ ᱵᱮᱱ ᱥᱮᱭᱟᱨᱟ᱾ ᱩᱥᱠᱮ ᱵᱟᱫ ᱡᱟᱵ ᱟᱵᱮᱱ ᱯᱷᱤᱨ ᱛᱮᱵᱮᱱ ᱞᱚᱜᱤᱱᱟ, ᱛᱚ ᱚᱱᱟ ᱢᱤᱫᱴᱮᱱ ᱢᱮᱥᱮᱡᱽ ᱦᱤᱡᱩᱜ ᱠᱟᱱᱟ, ᱚᱱᱟ ᱢᱮᱥᱮᱡᱽ ᱦᱚᱸ ᱟᱞᱚ ᱵᱮᱱ ᱥᱮᱭᱟᱨᱟ᱾ ᱟᱨ ᱟᱹᱞᱤᱧ ᱦᱚᱸ ᱱᱚᱣᱟ ᱠᱩᱪ ᱥᱤᱠᱩᱨᱤᱴᱤ ᱯᱟᱨᱯᱟᱥ ᱠᱮ ᱪᱚᱞᱛᱮ ᱟᱹᱞᱤᱧ ᱱᱚᱣᱟ ᱨᱮ ᱰᱟᱴᱟ ᱮᱱᱴᱨᱤ ᱠᱟᱛᱮ ᱵᱟᱹᱞᱤᱧ ᱩᱫᱩᱜ ᱟᱵᱮᱱᱟ᱾ ᱟᱨ ᱜᱟᱛᱮ ᱠᱚ, ᱡᱩᱫᱤ ᱱᱚᱝᱠᱟ ᱜᱮ ᱟᱯᱮ ᱡᱩᱫᱤ ᱵᱷᱤᱰᱤᱭᱳ ᱯᱮ ᱠᱩᱥᱤᱭᱟᱞᱟ ᱛᱟᱹᱞᱤᱧᱟ, ᱛᱚ ᱛᱷᱚᱲᱟ ᱜᱟᱱ ᱞᱟᱭᱤᱠ ᱠᱟᱛᱟᱞᱤᱧ ᱯᱮ, ᱟᱨ ᱱᱚᱝᱠᱟ ᱜᱮ ᱤᱱᱴᱟᱨᱮᱥᱴᱤᱝ ᱵᱷᱤᱰᱤᱭᱳ ᱧᱟᱢ ᱞᱟᱹᱜᱤᱫ ᱪᱮᱱᱮᱞ ᱫᱚ ᱥᱟᱵᱥᱠᱨᱟᱭᱤᱵ ᱫᱚᱦᱚ ᱠᱟᱜ ᱯᱮ, ᱟᱨ ᱵᱟᱜᱟᱞ ᱨᱮ ᱵᱮᱞ ᱟᱭᱠᱚᱱ ᱜᱷᱟᱱᱴᱤ ᱫᱚ ᱫᱟᱵᱟᱣ ᱛᱚᱨᱟ ᱠᱟᱜ, ᱛᱟᱠᱤ ᱟᱯᱮ ᱠᱚᱴᱷᱮᱱ ᱱᱚᱝᱠᱟ ᱜᱮ ᱤᱱᱴᱟᱨᱮᱥᱴᱤᱝ ᱵᱷᱤᱰᱤᱭᱳ ᱧᱟᱢ ᱞᱟᱹᱜᱤᱫ ᱟᱯᱮ ᱠᱚ ᱛᱩᱨᱟᱱᱛ ᱱᱳᱴᱤᱯᱷᱤᱠᱮᱥᱚᱱ ᱪᱟᱞᱟᱣ ᱟᱯᱮ ᱟᱨ ᱵᱷᱤᱰᱤᱭᱳ ᱯᱮ ᱧᱮᱞ ᱫᱟᱲᱮᱭᱟᱜᱼᱟ᱾ ᱛᱟᱵ ᱛᱟᱠ ᱛᱮᱦᱮᱧ ᱫᱚ ᱱᱤᱱᱟᱜ ᱜᱮ, ᱛᱚᱵᱮ ᱠᱷᱟᱡ ᱡᱟᱭ ᱦᱤᱱᱫ, ᱥᱟᱹᱜᱩᱱ ᱡᱚᱦᱟᱨ᱾